ᱠᱮᱫᱮᱭᱟᱭ᱾ ᱜᱷᱚᱲᱟ ᱥᱮᱛᱟᱜ ᱧᱮᱞ ᱠᱮᱫ ᱛᱟᱭ, ᱯᱮᱴ ᱚᱫᱟ ᱜᱮ ᱛᱟᱭᱟ᱾ ᱚ, ᱚᱫᱟ ᱜᱮ ᱛᱮ ᱥᱮ᱾ ᱵᱟ᱾ ᱦᱮᱸ? ᱦᱟᱛᱣᱟᱭ ᱠᱟᱱ ᱛᱟᱦᱮᱸᱫ᱾ ᱥᱟᱱᱟᱢ ᱠᱚ ᱡᱚᱦᱟᱨ ᱜᱮ, ᱤᱧ ᱯᱟᱦᱴᱟ ᱠᱷᱚᱱ ᱥᱟᱹᱜᱩᱱ ᱡᱚᱦᱟᱨ᱾ ᱟᱨ ᱛᱮᱦᱮᱧ ᱫᱚ ᱱᱟᱦᱟᱜ ᱫᱟᱹᱛᱟᱹᱱᱤ ᱢᱟᱧ ᱫᱟᱹᱛᱟᱹᱱᱤᱭᱮᱱᱟ, ᱦᱩᱛᱩᱢ ᱢᱟ ᱦᱩᱛᱩᱢ ᱯᱷᱟᱨᱪᱟᱭᱮᱱᱟᱹᱧ᱾ ᱛᱚ ᱩᱵ ᱠᱚᱫᱚ ᱱᱟᱦᱟᱜ ᱵᱟᱹᱧ ᱥᱮᱡᱽ ᱜᱚᱫ ᱞᱟᱜᱼᱟ, ᱩᱱᱟᱹᱜ ᱞᱚᱜᱚᱱ ᱧᱚᱜ ᱮᱱᱟᱹᱧ ᱥᱮ ᱦᱮᱡ ᱛᱮ᱾ ᱟᱫᱚ ᱛᱮᱦᱮᱧ ᱫᱚ ᱱᱟᱦᱟᱜ ᱱᱚᱜᱼᱚ ᱱᱚᱣᱟ ᱵᱚᱨᱟ ᱜᱮ ᱱᱟᱦᱟᱜ ᱤᱧ ᱤᱫᱤ ᱧᱚᱜᱮᱜᱼᱟ, ᱡᱚᱢ ᱧᱚᱜ ᱦᱩᱭᱩᱜᱼᱟ ᱚᱲᱟᱜ ᱨᱮ᱾ ᱟᱫᱚ ᱟᱫᱚ ᱛᱮᱦᱮᱧ ᱫᱚ ᱱᱟᱦᱟᱜ ᱪᱮᱫ ᱦᱚᱸ ᱵᱟᱝ, ᱠᱟᱹᱢᱤ ᱠᱚᱫᱚ ᱪᱮᱫ ᱦᱚᱸ ᱵᱟᱹᱱᱩᱜ ᱟᱠᱟᱫᱼᱟ᱾ ᱟᱫᱚ ᱜᱟᱯᱟ ᱢᱮᱭᱟᱝ ᱠᱷᱚᱱ ᱱᱟᱦᱟᱜ ᱦᱩᱲᱩ ᱜᱮᱫ ᱱᱟᱦᱟᱜ ᱤᱨᱚᱜ ᱞᱮ ᱢᱚᱱᱮ ᱟᱠᱟᱫᱼᱟ᱾ ᱛᱚ ᱜᱟᱯᱟ ᱢᱮᱭᱟᱝ ᱠᱷᱚᱱ ᱤᱨᱚᱜ ᱟᱞᱮ ᱱᱟᱦᱟᱜ᱾ ᱛᱚ ᱚᱱᱟ ᱨᱮᱱᱟᱜ ᱵᱞᱚᱜ ᱦᱚᱸ ᱱᱟᱦᱟᱜ ᱤᱧ ᱟᱹᱜᱩ ᱟᱯᱮᱭᱟ᱾ ᱛᱚ ᱛᱮᱦᱮᱧ ᱫᱚ ᱱᱟᱦᱟᱜ ᱟᱫᱚ ᱵᱟᱹᱦᱩ ᱛᱟᱹᱠᱤᱱ ᱫᱚ ᱦᱟᱸᱰᱮ ᱚᱲᱟᱜ ᱨᱮ ᱢᱮᱱᱟᱜ ᱟᱠᱟᱫ ᱠᱤᱱᱟ᱾ ᱟᱫᱚ ᱱᱚᱝᱠᱟ ᱛᱚ ᱚᱲᱟᱜ ᱵᱚᱱ ᱥᱮᱴᱮᱨᱚᱜᱼᱟ ᱟᱹᱰᱤ ᱩᱥᱟᱹᱨᱟ᱾ ᱟᱨ ᱡᱷᱟᱹᱞ ᱧᱚᱜ ᱜᱮᱭᱟ ᱥᱮ ᱫᱚᱠᱟᱱ, ᱟᱫᱚ ᱪᱟᱞᱟᱣ ᱱᱟ ᱱᱟᱦᱟᱜ᱾ ᱱᱩᱭ ᱫᱚ ᱱᱟᱦᱟᱜ ᱨᱩᱴᱤ ᱤᱢᱟᱹᱧ ᱠᱟᱱᱟᱭ, ᱛᱚ ᱡᱚᱢ ᱞᱟᱹᱜᱤᱫ ᱱᱚᱜᱼᱚᱭ ᱨᱩᱴᱤ᱾ ᱩᱱᱤ ᱢᱟᱠᱟᱢ ᱠᱚ ᱡᱚᱢᱮ ᱪᱷᱩᱴᱟᱹᱣ ᱠᱟᱱᱟ᱾ ᱦᱩᱭ ᱠᱟᱱ ᱛᱟᱞᱮᱭᱟ᱾ ᱪᱟᱞᱳ, ᱪᱟᱞᱳ᱾ ᱤᱧ ᱫᱚ ᱠᱚᱲᱟ ᱜᱤᱫᱽᱨᱟᱹ ᱱᱩᱭ᱾ ᱛᱚᱵᱮ ᱧᱮᱞ ᱟᱠᱟᱫᱮ ᱜᱮᱭᱟ ᱱᱩᱭ᱾ ᱱᱩᱭ ᱦᱚᱲ ᱡᱚᱛᱚ ᱦᱚᱲ ᱢᱮᱱᱟᱜ ᱟᱠᱟᱫ ᱠᱚᱣᱟ᱾ ᱟᱭᱳ ᱫᱚ ᱱᱟᱜ ᱚᱸᱰᱮ ᱢᱮᱱᱟᱜ ᱟᱠᱟᱫᱮᱭᱟ᱾ ᱫᱟᱜ ᱠᱚᱠᱚ ᱱᱟᱦᱟᱜ ᱥᱤᱢᱮ ᱱᱟᱦᱟᱜ ᱪᱚᱸᱫᱟᱭᱮᱫᱼᱟ ᱠᱚ, ᱛᱚ ᱚᱱᱟ ᱱᱟᱦᱟᱜ ᱵᱮᱱᱟᱣ ᱪᱟᱹᱞᱩ ᱟᱠᱟᱱᱟ᱾ ᱛᱚ ᱱᱚᱰᱮ ᱱᱟᱦᱟᱜ ᱵᱚᱨᱟᱧ ᱫᱚᱦᱚ ᱟᱠᱟᱫᱼᱟ ᱥᱮ, ᱱᱩᱭ ᱱᱚᱝᱠᱟᱭ ᱵᱚᱨᱟ ᱫᱮ ᱤᱧ ᱡᱚᱢᱟᱹᱧ᱾ ᱦᱚᱸ ᱴᱷᱤᱠ ᱜᱮᱭᱟ, ᱟᱢ ᱵᱟᱠᱷᱨᱟ ᱦᱚᱸᱞᱮ ᱟᱹᱜᱩᱣᱟᱢᱟ᱾ ᱟᱨ ᱱᱚᱰᱮ ᱫᱚ ᱱᱟᱦᱟᱜ ᱪᱟᱣᱞᱮᱧ ᱮᱢᱟᱜ ᱠᱚᱣᱟ, ᱱᱟᱥᱮᱱᱟᱜ ᱠᱚ ᱡᱚᱢ ᱧᱚᱜᱟ ᱱᱟᱦᱟᱜ᱾ ᱟᱨ ᱱᱚᱛᱮ ᱟᱢ ᱫᱚ ᱴᱳᱴᱟᱞ ᱵᱟᱞᱮ ᱮᱢᱟᱢᱟ᱾ ᱱᱚᱸᱰᱮ ᱥᱤᱢᱟᱹᱭ ᱠᱚ ᱵᱮᱱᱟᱭᱟ, ᱵᱟᱞᱮ ᱮᱢᱟᱢᱟ᱾ ᱜᱩᱲᱟ ᱚᱞᱚᱜ ᱠᱟᱱᱟᱭ, ᱜᱩᱲᱟ᱾ ᱩᱱᱤ ᱚᱞᱚᱜ ᱠᱟᱱᱟᱭ, ᱩᱱᱤ ᱞᱮ ᱮᱢᱟᱭᱟ, ᱟᱢ ᱫᱚ ᱵᱟᱞᱮ ᱮᱢᱟᱢᱟ᱾ ᱩᱱᱤ ᱡᱚᱨᱮᱭᱟ ᱠᱟᱜᱼᱟ᱾ ᱢᱟᱲᱟᱝ ᱨᱮ ᱵᱮᱨᱮᱫ ᱜᱚᱫ ᱟᱠᱟᱱᱟ᱾ ᱦᱮᱸ? ᱦᱮᱸ᱾ ᱟᱹᱣᱨᱤ ᱡᱚᱨᱮᱭᱟ᱾ ᱡᱚᱨᱮ ᱠᱟᱛᱮ᱾ ᱦᱮᱸ? ᱱᱚᱣᱟ ᱯᱮᱱᱴ ᱜᱤᱧ ᱦᱚᱨᱚᱜ ᱞᱮᱜᱼᱟ ᱦᱚᱞᱟ᱾ ᱟᱹᱣᱨᱤ ᱜᱮ, ᱵᱚᱫᱚᱞ ᱜᱚᱫ ᱟᱠᱟᱫ ᱛᱮ᱾ ᱵᱚᱫᱚᱞ ᱟᱠᱟᱫ ᱛᱮ᱾ ᱠᱩᱞᱦᱤ ᱪᱟᱞᱟᱣ ᱠᱟᱱᱟᱭ᱾ ᱦᱮᱸ, ᱡᱟᱹᱨᱤᱭᱟᱹ ᱠᱟᱛᱮ᱾ ᱡᱚᱛᱚ ᱫᱟᱜ ᱯᱚᱴᱚᱢ ᱠᱟᱫᱟ ᱯᱮᱭᱟ᱾ ᱦᱳᱭ ᱭᱟ᱾ ᱦᱳᱭ ᱜᱚᱫᱮᱜᱼᱟᱭ᱾ ᱜᱷᱚᱲᱟ ᱥᱮᱛᱟᱜ ᱧᱮᱞ ᱠᱮᱫ ᱛᱟᱭ ᱯᱮᱴ ᱚᱫᱟ ᱜᱮ ᱛᱟᱭᱟ᱾ ᱚ, ᱚᱫᱟ ᱜᱮ ᱥᱮ᱾ ᱵᱟ᱾ ᱦᱮᱸ? ᱦᱟᱛᱣᱟᱭ ᱠᱟᱱ ᱛᱟᱦᱮᱸᱫ᱾ ᱟᱢ ᱜᱮ᱾ ᱩᱱᱤ ᱟᱨ ᱞᱟᱹᱭᱟᱭ ᱤᱧ ᱜᱮ᱾ ᱤᱧ ᱫᱚ ᱵᱟᱹᱧ ᱮᱢᱟᱢᱟ᱾ ᱵᱟᱹᱧ ᱮᱢᱟᱢᱟ᱾ ᱟᱢ ᱜᱮ ᱱᱟᱦᱟᱜ ᱢᱟᱲᱟᱝ ᱮᱢ ᱡᱚᱢᱟ, ᱟᱨ ᱚᱠᱚᱭ ᱡᱚᱢᱟ? ᱵᱮᱞᱩᱱ ᱰᱷᱮᱣ ᱪᱟᱵᱟ ᱠᱮᱫ ᱠᱚ᱾ ᱵᱮᱞᱩᱱ ᱱᱚᱱᱛᱮ ᱨᱮ ᱰᱷᱮᱣ ᱪᱟᱵᱟ ᱠᱮᱫ ᱠᱚᱣᱟ᱾ ᱪᱮᱫ ᱞᱮᱠᱟ ᱠᱚ ᱰᱷᱮᱣ ᱠᱮᱫᱟ, ᱰᱮ, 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 ᱰᱮ᱾ ᱱᱚᱰᱮ ᱱᱟᱦᱟᱜ ᱤᱭᱟᱹ ᱵᱮᱱᱟᱜ ᱠᱟᱱᱟ, ᱥᱤᱢᱟᱹᱭ᱾ ᱛᱚ ᱱᱚᱣᱟ ᱜᱮ ᱱᱟᱦᱟᱜ ᱡᱚᱢ ᱧᱚᱜ ᱦᱩᱭᱩᱜᱼᱟ᱾ ᱟᱨ ᱱᱩᱭ ᱫᱚ ᱱᱟᱦᱟᱜ ᱠᱟᱱᱟ ᱫᱩᱲᱩᱵ ᱟᱠᱟᱱᱟᱭ, ᱡᱟᱠ ᱯᱮ ᱧᱮᱞ ᱟᱠᱟᱱᱟ᱾ ᱚᱸᱰᱮ ᱦᱟᱹᱱᱤ ᱢᱟ ᱡᱟᱜᱮ ᱟᱞᱮᱭᱤᱡ ᱚᱞᱚᱜ ᱜᱤᱫᱽᱨᱟᱹ᱾ ᱦᱮᱞᱳ, ᱜᱩᱰᱩᱞᱟ᱾ ᱜᱩᱰᱩᱞᱟ᱾ ᱳᱭ, ᱱᱚᱛᱮ ᱠᱚᱭᱚᱜ ᱢᱮ᱾ ᱵᱟᱥ, ᱥᱤᱞᱚᱨ ᱥᱟᱵ ᱢᱮ, ᱥᱤᱞᱚᱨ ᱥᱟᱵ ᱛᱟᱢ᱾ ᱛᱚ ᱱᱩᱭ ᱢᱟ ᱚᱞᱚᱜ ᱜᱤᱫᱽᱨᱟᱹ ᱠᱟᱱ ᱛᱟᱞᱮᱭᱟ᱾ ᱜᱤᱫᱽᱨᱟᱹ ᱡᱚᱢ ᱞᱟᱹᱜᱤᱫ ᱜᱤᱫᱽᱨᱟᱹ, ᱡᱚᱢ ᱜᱤᱫᱽᱨᱟᱹ ᱱᱩᱭ ᱫᱚ, ᱡᱚᱢ᱾ ᱟᱨ ᱱᱚᱣᱟ ᱠᱚᱭᱚᱜ ᱠᱟᱜ᱾ ᱟᱨ ᱱᱚᱰᱮ ᱜᱮ ᱱᱟᱦᱟᱜ ᱵᱞᱚᱜ ᱫᱚᱧ ᱢᱩᱪᱟᱹᱫᱮᱜᱼᱟ᱾ ᱢᱟ ᱛᱚᱵᱮ ᱡᱚᱦᱟᱨ ᱜᱮ ᱞᱟᱥᱴ ᱨᱮ᱾ ᱟᱨ